ᱵᱷᱤᱛᱤᱨ ᱨᱮ ᱵᱷᱩᱞ ᱵᱩᱡᱷᱟᱹᱵᱩᱡᱷᱤ ᱥᱮ ᱡᱟᱦᱟᱸ ᱞᱮᱠᱟ ᱜᱮ ᱛᱟᱦᱮᱸ ᱠᱟᱱ ᱛᱟᱞᱮᱭᱟ ᱠᱚᱱᱴᱨᱳᱵᱷᱟᱨᱥᱤ, ᱚᱱᱟ ᱫᱚ ᱡᱚᱛᱚ ᱞᱮ ᱥᱚᱢᱟᱫᱷᱟᱱ ᱠᱮᱫᱟ ᱛᱮᱦᱮᱧᱟᱜ ᱱᱚᱣᱟ 28/8/2025 ᱛᱟᱹᱨᱤᱠᱷ ᱨᱮ᱾ ᱤᱧ ᱯᱟᱦᱴᱟ ᱠᱷᱚᱱᱟᱜ ᱢᱟᱱᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱱᱮᱦᱚᱨ ᱪᱟᱞ ᱠᱟᱛᱮ ᱤᱧ ᱞᱟᱹᱭᱫᱟ, ᱛᱮᱦᱮᱧ ᱡᱟᱦᱟᱸ ᱟᱵᱚᱣᱟᱜ 28/5/2025 ᱨᱮ ᱵᱟᱝᱠᱟ ᱵᱟᱹᱵᱩᱣᱟᱜ ᱦᱚᱦᱚᱛᱮ ᱜᱟᱨᱡᱮᱱ ᱢᱤᱴᱤᱝ ᱞᱮᱠᱟᱛᱮ ᱡᱟᱦᱟᱸ ᱟᱞᱮᱭᱟᱜ ᱮᱴᱠᱮᱴᱚᱬᱮ ᱫᱤᱨᱜᱷᱚ ᱫᱤᱱ ᱠᱷᱚᱱᱟᱜ ᱪᱟᱞᱟᱜ ᱠᱟᱱ ᱛᱟᱦᱮᱸ ᱠᱟᱱᱟ, ᱱᱚᱣᱟ ᱫᱚ ᱛᱮᱦᱮᱧ ᱟᱞᱮ ᱡᱚᱛᱚ ᱦᱚᱲᱛᱮ ᱜᱟᱨᱡᱮᱱ ᱞᱮᱠᱟᱛᱮ ᱫᱩᱯᱩᱲᱩᱵ ᱠᱟᱛᱮ ᱵᱟᱝᱠᱟ ᱵᱟᱹᱵᱩ ᱢᱤᱴᱤᱝ ᱮ ᱦᱚᱦᱚᱣᱟᱫ ᱞᱮᱭᱟ᱾ ᱟᱨ ᱱᱚᱣᱟ ᱢᱤᱴᱤᱝ ᱨᱮ ᱟᱞᱮ ᱱᱚᱣᱟ ᱵᱤᱪᱟᱹᱨ ᱥᱮ ᱵᱤᱪᱟᱹᱨ ᱠᱟᱛᱮ, ᱟᱪᱟᱨ ᱠᱟᱛᱮ ᱡᱟᱦᱟᱸ ᱞᱮ ᱛᱚᱞᱟᱥ ᱧᱟᱢ ᱠᱮᱫᱟ, ᱱᱚᱣᱟ ᱫᱚ ᱛᱮᱦᱮᱧ ᱟᱞᱮ ᱯᱷᱟᱭᱥᱟᱞᱟ ᱛᱮᱞᱮ ᱵᱟᱫᱽᱫᱷᱚᱭᱮᱱᱟ ᱥᱮ ᱯᱷᱟᱭᱥᱟᱞᱟ ᱠᱮᱫᱟᱞᱮ᱾ ᱱᱚᱣᱟ ᱞᱟᱹᱜᱤᱫ ᱛᱮ ᱟᱞᱮ ᱱᱚᱜᱼᱚᱭ ᱠᱚᱱᱴᱨᱳᱵᱷᱟᱨᱥᱤ ᱦᱚᱸ ᱨᱟᱠᱟᱵ ᱠᱟᱱᱟ, ᱚᱱᱮᱠ ᱚᱱᱮᱠ ᱡᱟᱭᱜᱟ ᱨᱮ ᱤᱭᱩᱴᱩᱵᱟᱨ ᱠᱚ ᱨᱳᱥᱴᱟᱨᱚᱜ ᱠᱟᱱᱟ᱾ ᱚᱱᱟ ᱠᱚ ᱵᱟᱨᱛᱟ ᱮᱢ ᱞᱟᱹᱜᱤᱫ ᱛᱮ ᱫᱤᱥᱚᱢ ᱦᱚᱲ ᱴᱷᱮᱱ ᱟᱞᱮ ᱟᱯᱮ ᱴᱷᱮᱱ ᱞᱮ ᱥᱟᱢᱟᱝ ᱮᱫᱟ, ᱡᱟᱦᱟᱸ ᱟᱞᱮᱭᱟᱜ ᱵᱟᱹᱲᱤᱡ ᱛᱟᱦᱮᱸ ᱞᱮᱱ ᱛᱟᱞᱮᱭᱟ, ᱚᱱᱟ ᱫᱚ ᱛᱮᱦᱮᱧ ᱞᱮ ᱡᱩᱛ ᱮᱫᱟ᱾ ᱢᱟ ᱮᱱᱠᱷᱟᱱ ᱫᱤᱥᱚᱢ ᱦᱚᱲ ᱛᱮᱦᱮᱧ ᱵᱟᱲᱟᱭ ᱠᱟᱜ ᱛᱟᱵᱚᱱ ᱯᱮ, ᱛᱮᱦᱮᱧ ᱠᱷᱚᱱ ᱫᱚ ᱟᱞᱮᱭᱟᱜ ᱱᱚᱣᱟ ᱮᱴᱠᱮᱴᱚᱬᱮ ᱫᱚᱞᱮ ᱥᱚᱞᱦᱮᱭᱮᱫᱟ᱾ ᱱᱚᱣᱟ ᱵᱟᱨᱮ ᱛᱮᱫᱚ ᱠᱳᱱᱳ ᱤᱭᱩᱴᱩᱵᱟᱨ ᱡᱟᱛᱮ ᱨᱳᱥᱴᱟ ᱨᱳᱥᱴᱤ ᱟᱞᱚ ᱦᱩᱭᱩᱜ ᱢᱟ, ᱟᱨ ᱟᱞᱮ ᱱᱤᱭᱮᱛᱮ ᱡᱟᱛᱮ ᱵᱮᱵᱟᱹᱲᱤᱡ ᱵᱷᱤᱰᱤᱭᱳ ᱦᱚᱸ ᱟᱞᱚ ᱟᱲᱟᱜᱚᱜ ᱢᱟ᱾ ᱟᱞᱮ ᱯᱟᱹᱦᱤᱞ ᱡᱟᱦᱟᱸ ᱞᱮᱠᱟ ᱞᱮ ᱛᱟᱦᱮᱸ ᱠᱟᱱᱟ, ᱱᱚᱝᱠᱟ ᱜᱮᱞᱮ ᱡᱩᱛ ᱨᱩᱣᱟᱹᱲ ᱮᱱᱟ᱾ ᱡᱟᱦᱟᱸ ᱠᱚ ᱟᱞᱮᱭᱟᱜ ᱵᱷᱩᱞ ᱥᱮ ᱟᱭᱟᱜ ᱵᱷᱩᱞ, ᱱᱚᱣᱟ ᱠᱚᱫᱚ ᱦᱟᱸᱜ ᱵᱷᱤᱰᱤᱭᱳ ᱛᱟᱞᱟ ᱛᱮᱞᱮ ᱟᱸᱡᱚᱢ ᱦᱚᱪᱚᱭᱮᱫ ᱯᱮ ᱛᱟᱵᱚᱱᱟ᱾ ᱟᱨ ᱵᱤᱪᱟᱹᱨ ᱯᱮ ᱟᱨ ᱧᱮᱞ ᱯᱮ, ᱟᱨ ᱵᱤᱪᱟᱹᱨ ᱠᱟᱛᱮ ᱡᱩᱫᱤ ᱟᱯᱮᱭᱟᱜ ᱢᱚᱱᱮ ᱦᱩᱭᱩᱜ ᱛᱟᱯᱮᱭᱟ, ᱛᱟᱦᱚᱞᱮ ᱠᱚᱢᱮᱱᱴ ᱛᱟᱞᱟ ᱛᱮᱦᱚᱸ ᱯᱮ ᱵᱟᱲᱟᱭ ᱦᱚᱪᱚ ᱫᱟᱲᱮᱭᱟᱞᱮᱭᱟ᱾ ᱢᱮᱱᱠᱷᱟᱱ ᱱᱚᱣᱟ ᱟᱞᱮᱭᱟᱜ ᱠᱚᱱᱴᱨᱳᱵᱷᱟᱨᱥᱤ ᱫᱚ ᱛᱮᱦᱮᱧ ᱜᱮ ᱪᱟᱵᱟ ᱥᱚᱢᱟᱫᱷᱟᱱ ᱮᱫᱟᱞᱮ᱾ ᱟᱨ ᱡᱟᱦᱟᱸ 25/8/2025 ᱨᱮ ᱡᱟᱦᱟᱸ ᱟᱞᱮᱭᱟᱜ ᱢᱟᱱᱮ ᱱᱚᱰᱮ ᱟᱨᱦᱚᱸ ᱢᱤᱫᱴᱟᱝ ᱫᱩᱯᱲᱩᱵ ᱛᱟᱦᱮᱸ ᱞᱮᱱᱟ, ᱱᱚᱣᱟ ᱛᱟᱞᱟᱨᱮ ᱡᱟᱦᱟᱸ ᱫᱤᱥᱚᱢ ᱫᱤᱥᱚᱢ ᱦᱚᱲ ᱠᱚ ᱢᱮᱱᱮᱫ ᱛᱟᱦᱮᱱᱟ, ᱟᱞᱮ ᱞᱮ ᱥᱚᱢᱟᱫᱷᱟᱱ ᱦᱚᱴᱚ ᱠᱟᱫᱟ᱾ ᱟᱞᱮ ᱞᱮ ᱢᱮᱱ ᱞᱮᱫᱟ ᱟᱛᱳ ᱨᱮᱱ ᱦᱚᱲ, ᱛᱮᱦᱮᱧ ᱡᱩᱫᱤ ᱞᱮ ᱫᱟᱲᱮᱭᱟᱜᱼᱟ, ᱢᱮᱱᱠᱷᱟᱱ ᱟᱛᱳ ᱨᱮᱱ ᱦᱚᱲ ᱛᱮᱜᱮ ᱞᱮ ᱥᱚᱢᱟᱫᱷᱟᱱ ᱫᱟᱲᱮᱭᱟᱜᱼᱟ, ᱟᱯᱮ ᱫᱤᱥᱚᱢ ᱦᱚᱲ ᱫᱚ ᱵᱟᱝᱯᱮ ᱫᱟᱲᱮᱭᱟᱜᱼᱟ᱾ ᱟᱨ ᱱᱚᱜᱼᱚᱭ ᱱᱚᱣᱟ ᱵᱟᱨᱛᱟ ᱮᱢ ᱞᱟᱹᱜᱤᱫ ᱛᱮᱜᱮ ᱟᱞᱮ ᱛᱮᱦᱮᱧ ᱥᱟᱞᱟ ᱜᱚᱴᱟ ᱠᱟᱛᱮ ᱫᱤᱥᱚᱢ ᱨᱮᱱ ᱦᱚᱲ ᱞᱮ ᱵᱟᱲᱟᱭ ᱦᱚᱪᱚᱭᱮᱫ ᱯᱮᱭᱟ᱾ ᱛᱮᱦᱮᱧ ᱟᱞᱮ ᱫᱩᱲᱩᱵ ᱠᱟᱛᱮ ᱡᱚᱛᱚᱣᱟᱜ ᱵᱷᱩᱞ ᱵᱷᱨᱟᱱᱛᱤ ᱥᱚᱢᱟᱫᱷᱟᱱ ᱠᱟᱛᱮ ᱟᱞᱮ ᱫᱤᱥᱚᱢ ᱡᱟᱠᱟᱛ ᱨᱮᱱ ᱡᱚᱛᱚ ᱦᱚᱲ ᱞᱮ ᱵᱟᱲᱟᱭ ᱦᱚᱪᱚᱭᱮᱫ ᱯᱮᱭᱟ, ᱥᱚᱢᱟᱫᱷᱟᱱ ᱠᱮᱫᱟᱞᱮ ᱢᱮᱱᱛᱮ᱾ ᱛᱟᱨ ᱢᱟᱲᱟᱝ ᱫᱚ ᱟᱞᱮᱭᱟᱜ ᱥᱚᱢᱟᱫᱷᱟᱱ ᱠᱳᱱᱳ ᱨᱚᱠᱚᱢ ᱛᱮ ᱚᱠᱚᱭ ᱦᱚᱸ ᱵᱟᱝ ᱠᱚ ᱫᱟᱲᱮᱭᱟᱜ ᱛᱟᱦᱮᱱᱟ ᱥᱮ ᱵᱟᱝ ᱠᱚ ᱫᱟᱲᱮᱭᱟᱜ ᱠᱮᱭᱟ᱾ ᱟᱞᱮ ᱫᱚᱞᱮ ᱟᱨᱫᱟᱥ ᱞᱮᱫᱟ, ᱫᱟᱲᱮᱭᱟᱜ ᱟᱞᱮ ᱛᱚ ᱟᱞᱮ ᱛᱮᱜᱮ ᱞᱮ ᱫᱟᱲᱮᱭᱟᱜᱼᱟ, ᱮᱴᱟᱜ ᱦᱚᱲ ᱫᱚ ᱵᱟᱝ᱾ ᱚᱱᱟ ᱡᱟᱞᱟᱛᱮ ᱛᱮᱦᱮᱧ ᱟᱞᱮ ᱦᱚᱦᱚᱣᱟᱫ ᱞᱮᱛᱮ ᱫᱩᱲᱩᱵ ᱠᱟᱛᱮ ᱟᱞᱮ ᱛᱮᱦᱮᱧ ᱞᱮ ᱥᱟᱞᱟ ᱜᱚᱴᱟ ᱠᱮᱫᱟ, ᱵᱤᱪᱟᱹᱨ ᱟᱪᱟᱨ ᱠᱟᱛᱮ ᱯᱷᱟᱭᱥᱟᱞᱟ ᱠᱮᱫᱟᱞᱮ᱾ ᱤᱧ ᱜᱮ ᱵᱟᱝᱠᱟ ᱢᱩᱨᱢᱩ, ᱟᱨ ᱱᱚᱣᱟ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱪᱟᱪᱚᱞᱤᱭᱟᱹ᱾ ᱟᱨ ᱱᱚᱣᱟ ᱫᱚ ᱢᱤᱫ ᱦᱤᱥᱟᱹᱵ ᱛᱮ ᱱᱤᱛᱚᱜ ᱫᱚᱵᱚᱱ ᱢᱮᱱ ᱫᱟᱲᱮᱭᱟᱜ ᱠᱟᱱᱟ ᱢᱟᱞᱚᱛᱤ ᱢᱩᱨᱢᱩ ᱥᱤᱠᱠᱷᱟᱞᱚᱭ ᱢᱮᱱᱛᱮ᱾ ᱟᱫᱚ ᱡᱟᱜᱮ ᱟᱞᱮᱭᱟᱜ ᱛᱚ ᱫᱤᱥᱚᱢ ᱦᱚᱲ ᱠᱚ ᱟᱯᱮ ᱧᱮᱞ ᱥᱟᱸᱜᱮ ᱛᱟᱵᱚᱱ ᱯᱮ ᱡᱮ ᱟᱨ ᱫᱚ ᱱᱚᱝᱠᱟ ᱫᱚ ᱦᱟᱸᱜ ᱵᱟᱝᱞᱮ, ᱟᱞᱮ ᱫᱚ ᱥᱚᱢᱟᱱ ᱜᱮᱞᱮ ᱛᱟᱦᱮᱱᱟ, ᱞᱟᱦᱟᱛᱮ ᱡᱮᱢᱚᱱ ᱞᱮ ᱛᱟᱦᱮᱸ ᱠᱟᱱᱟ ᱚᱱᱠᱟ ᱜᱮᱞᱮ ᱛᱟᱦᱮᱱᱟ, ᱚᱱᱟ ᱠᱚᱞᱮ ᱜᱚᱴᱟ ᱠᱮᱫᱟ᱾ ᱟᱨ ᱡᱚᱛᱚ ᱦᱚᱲ ᱜᱮ, ᱱᱟᱭᱠᱮ ᱵᱟᱵᱟ, ᱢᱟᱹᱡᱷᱤ ᱵᱟᱵᱟ, ᱡᱚᱛᱚ ᱠᱚᱞᱮ ᱥᱮᱴᱮᱨ ᱟᱠᱟᱱᱟ, ᱢᱟᱨᱟᱝ ᱵᱟᱵᱟ, ᱚᱱᱟ ᱥᱟᱶᱛᱮ ᱟᱹᱛᱩ ᱢᱚᱬᱮ ᱦᱚᱲ ᱠᱚ ᱛᱟᱦᱮᱸ ᱞᱮᱱᱟ ᱜᱟᱨᱡᱮᱱ ᱥᱟᱶᱛᱮ᱾ ᱟᱫᱚ ᱚᱱᱟ ᱢᱤᱴᱤᱝ ᱫᱚ ᱟᱹᱞᱤᱧ ᱜᱮᱞᱤᱧ ᱦᱚᱦᱚ ᱞᱮᱫᱟ᱾ ᱟᱫᱚ ᱵᱷᱩᱞ ᱵᱩᱡᱷᱟᱹᱵᱩᱡᱷᱤ ᱫᱚ ᱠᱟᱹᱴᱤᱡ ᱦᱟᱸᱜ ᱱᱚᱜᱼᱚ ᱱᱚᱝᱠᱟ ᱛᱟᱦᱮᱸ ᱠᱟᱱᱟ, ᱡᱮᱢᱚᱱ ᱥᱠᱩᱞ ᱵᱟᱹᱱᱩᱜᱼᱟ, ᱢᱟᱥᱴᱟᱨ ᱵᱟᱹᱱᱩᱜ ᱠᱚᱣᱟ᱾ ᱟᱫᱚ ᱱᱚᱣᱟ ᱠᱟᱛᱷᱟ ᱫᱚ ᱦᱟᱸᱜ ᱟᱞᱮ ᱟᱹᱛᱩ ᱨᱮᱱᱟᱜ ᱫᱚ ᱵᱟᱝ ᱛᱟᱦᱮᱸ ᱠᱟᱱᱟ, ᱦᱚᱭᱛᱳ ᱡᱟᱦᱟᱸ ᱤᱭᱩᱴᱩᱵᱽ ᱫᱟᱨᱟᱭ ᱛᱮ ᱦᱩᱭ ᱠᱟᱱᱟ᱾ ᱟᱫᱚ ᱱᱚᱝᱠᱟ ᱫᱚ ᱦᱟᱸᱜ ᱟᱞᱚᱯᱮ ᱵᱷᱤᱰᱤᱭᱳᱭ ᱛᱟᱵᱚᱱᱟ᱾ ᱦᱮᱸ, ᱚᱱᱟ ᱥᱟᱶᱛᱮ ᱛᱟᱦᱮᱸ ᱠᱟᱱᱟ ᱟᱹᱛᱩ ᱦᱚᱲ ᱡᱟᱦᱟᱸ ᱠᱚ ᱦᱚᱦᱚ ᱞᱮᱫᱟ, ᱚᱱᱟ ᱢᱤᱴᱤᱝ ᱨᱮ ᱟᱹᱞᱤᱧ ᱵᱟᱝᱞᱤᱧ ᱥᱮᱴᱮᱨ ᱫᱟᱲᱮᱭᱟᱜ ᱛᱟᱦᱮᱱᱟ᱾ ᱠᱟᱨᱚᱱ ᱫᱚ ᱱᱚᱝᱠᱟ ᱠᱟᱱᱟ, ᱢᱟᱱᱮ ᱚᱲᱟᱜ ᱨᱮ ᱟᱹᱞᱤᱧᱟᱜ ᱚᱥᱩᱵᱤᱫᱷᱟ ᱛᱟᱦᱮᱸ ᱠᱟᱱᱟ, ᱢᱮᱱᱫᱚ ᱵᱟᱵᱟ ᱠᱟᱹᱴᱤᱡ ᱚᱥᱩᱵᱤᱫᱷᱟᱜ ᱠᱟᱱ ᱛᱟᱦᱮᱱᱟ, ᱨᱩᱣᱟᱹᱜ ᱠᱟᱱ ᱛᱟᱦᱮᱱᱟ, ᱚᱱᱟ ᱡᱟᱞᱟ ᱜᱮ ᱵᱟᱹᱞᱤᱧ ᱥᱮᱴᱮᱨ ᱫᱟᱲᱮᱭᱟᱜ ᱛᱟᱦᱮᱱᱟ᱾ ᱛᱟᱨᱯᱚᱨᱮ ᱥᱠᱩᱞ ᱵᱟᱠᱷᱨᱟ ᱛᱮ ᱡᱟᱦᱟᱸ ᱢᱮᱱ ᱞᱮᱫᱟᱞᱤᱧ ᱤᱭᱩᱴᱩᱵᱽ ᱛᱟᱞᱟ ᱨᱮ ᱡᱮ ᱟᱹᱛᱩ ᱦᱚᱲ ᱦᱟᱸᱜ ᱜᱟᱨᱡᱮᱱ ᱠᱚ ᱦᱟᱸᱜ ᱞᱤᱧ ᱵᱟᱲᱟᱭ ᱦᱚᱪᱚ ᱠᱚᱣᱟ, ᱟᱫᱚ ᱦᱟᱸᱜ ᱟᱹᱞᱤᱧ ᱵᱤᱵᱷᱤᱱᱱᱚ ᱨᱚᱠᱚᱢ ᱠᱚᱱᱴᱨᱳᱵᱷᱟᱨᱥᱤ ᱡᱟᱞᱟᱛᱮ ᱥᱮ ᱪᱮᱫ ᱡᱟᱞᱟᱛᱮ ᱦᱟᱸᱜ ᱠᱟᱹᱴᱤᱡ ᱢᱟᱱᱮ ᱵᱤᱵᱷᱤᱱᱱᱚ ᱤᱫᱤ ᱠᱟᱛᱮ ᱪᱟᱯ ᱨᱮᱞᱤᱧ ᱛᱟᱦᱮᱸ ᱠᱟᱱᱟ, ᱚᱱᱟ ᱡᱟᱞᱟᱛᱮ ᱟᱹᱞᱤᱧ ᱵᱟᱹᱞᱤᱧ ᱵᱟᱲᱟᱭ ᱦᱚᱪᱚ ᱟᱠᱟᱫ ᱠᱚᱣᱟ᱾ ᱚᱱᱟ ᱫᱚ ᱟᱹᱞᱤᱧ ᱢᱟᱱᱟᱜ ᱠᱟᱱᱟᱞᱤᱧ᱾ ᱟᱨ ᱚᱱᱟ ᱠᱟᱛᱷᱟ ᱜᱮ ᱛᱮᱦᱮᱧ ᱞᱮ ᱥᱚᱞᱦᱮ ᱜᱚᱴᱟ ᱠᱮᱫᱟ, ᱥᱮ ᱪᱮᱫ? ᱛᱚ ᱟᱜᱟᱢᱤ ᱫᱤᱱ ᱨᱮ ᱥᱟᱶ ᱛᱮᱜᱮ ᱞᱮ ᱠᱟᱹᱢᱤᱭᱟ᱾ ᱛᱚ ᱡᱟᱦᱟᱸᱴᱟᱜ ᱢᱮᱱᱟᱜ ᱛᱟᱞᱮᱭᱟ ᱡᱮ ᱢᱟᱞᱚᱛᱤ ᱫᱮᱵᱤ ᱵᱤᱫᱽᱫᱟᱞᱚᱭ ᱢᱮᱱᱛᱮ ᱚᱞ ᱟᱠᱟᱱᱟ, ᱚᱱᱟ ᱫᱚ ᱦᱟᱸᱜ ᱟᱵᱚ ᱥᱟᱱᱛᱟᱲ ᱥᱚᱢᱟᱡᱽ ᱨᱮᱫᱚ ᱥᱟᱹᱨᱤᱜᱮ ᱴᱷᱤᱠ ᱡᱤᱱᱤᱥ ᱫᱚ ᱵᱟᱝ ᱠᱟᱱᱟ, ᱚᱱᱟ ᱫᱚ ᱵᱷᱩᱞ ᱡᱤᱱᱤᱥ ᱠᱟᱱ ᱜᱮᱭᱟ᱾ ᱚᱱᱟ ᱫᱚ ᱟᱞᱮ ᱞᱮ ᱴᱟᱨᱜᱮᱴ ᱮᱫᱟ ᱡᱟᱛᱮ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱦᱚᱭᱛᱳ ᱥᱟᱯᱳᱨᱴ ᱨᱮ ᱛᱟᱦᱮᱸ ᱫᱟᱲᱮᱭᱟᱜᱼᱟ ᱢᱟᱞᱚᱛᱤ ᱢᱩᱨᱢᱩ ᱥᱤᱠᱠᱷᱟᱞᱚᱭ, ᱚᱱᱮ ᱚᱱᱠᱟ ᱞᱮ ᱜᱚᱴᱟᱭᱮᱫᱟ, ᱥᱮ ᱪᱮᱫ? ᱦᱮᱸ, ᱦᱮᱸ᱾ ᱟᱫᱚ ᱦᱚᱸᱜᱼᱚ ᱱᱟ ᱠᱚ ᱟᱨ ᱮᱰᱨᱮᱥ ᱞᱮ ᱮᱢᱟᱜᱼᱟ ᱦᱟᱸᱜ᱾ ᱟᱨ ᱡᱚᱛᱚ ᱠᱚᱞᱮ ᱢᱮᱱᱟ, ᱟᱯᱮ ᱡᱚᱛᱚ ᱠᱚ ᱫᱤᱥᱚᱢ ᱦᱚᱲ ᱯᱮ ᱦᱮᱡ ᱫᱟᱲᱮᱭᱟᱜᱼᱟ, ᱥᱟᱨᱦᱟᱣ ᱥᱟᱠᱟᱢ ᱢᱮᱱ ᱞᱮᱠᱷᱟᱱ ᱟᱹᱛᱩ ᱨᱮ ᱥᱟᱨᱦᱟᱣ ᱞᱮᱯᱮ, ᱟᱞᱮ ᱠᱚᱦᱚᱸ ᱥᱠᱩᱞ ᱪᱟᱪᱚᱞᱤᱭᱟᱹ ᱦᱚᱸ ᱥᱟᱨᱦᱟᱣ ᱞᱮᱯᱮ, ᱠᱤᱱᱛᱩ ᱵᱟᱹᱲᱤᱡ ᱫᱚ ᱦᱟᱸᱜ ᱟᱞᱚᱯᱮ ᱢᱚᱱᱛᱚᱵᱵᱚ ᱛᱟᱵᱚᱱᱟ᱾ ᱦᱮᱸ, ᱱᱚᱣᱟ ᱜᱮ ᱤᱧ ᱥᱮᱫ ᱠᱷᱚᱱ ᱫᱚ ᱢᱮᱱ᱾ ᱟᱨ ᱡᱚᱛᱚ ᱠᱚᱜᱮ ᱱᱚᱣᱟ ᱜᱮᱵᱚᱱ ᱞᱟᱹᱭᱫᱟ ᱥᱮ ᱪᱮᱫ? ᱢᱤᱫᱴᱤᱡ ᱥᱚᱵᱚᱱ ᱢᱩᱠᱷᱟᱨᱡᱤ ᱦᱚᱸᱭ ᱨᱚᱲ ᱞᱮᱫ ᱜᱮᱭᱟ᱾ ᱟᱫᱚ ᱩᱱᱠᱩᱣᱟᱜ ᱛᱚ NGO ᱟᱜ ᱵᱮᱯᱟᱨ, ᱟᱫᱚ ᱩᱱᱠᱩ ᱫᱚ ᱥᱟᱢᱟᱱᱱᱚ ᱠᱤᱪᱷᱩ ᱫᱤᱱ ᱠᱚ ᱜᱚᱲᱚ ᱞᱮᱱᱟ᱾ ᱟᱫᱚ ᱦᱚᱭᱛᱳ ᱚᱱᱟ ᱠᱚᱜᱮ ᱠᱤᱪᱷᱩᱴᱟ ᱵᱷᱩᱞ ᱵᱩᱡᱷᱟᱹᱵᱩᱡᱷᱤ ᱛᱟᱦᱮᱸ ᱠᱟᱱᱟ, ᱛᱚ ᱱᱤᱛᱚᱜ ᱟᱞᱮ ᱡᱚᱛᱚᱣᱟᱜ ᱞᱮ ᱥᱚᱞᱦᱮ ᱟᱠᱟᱫᱟ᱾ ᱡᱚᱦᱟᱨ ᱜᱮ᱾ ᱤᱧᱟᱹᱜ ᱧᱩᱛᱩᱢ ᱫᱚ ᱥᱩᱨᱮᱥ ᱴᱩᱰᱩ, ᱟᱹᱛᱩ ᱡᱤᱞᱤᱧ ᱯᱳᱥᱴ ᱥᱩᱲᱜᱟ, ᱛᱷᱟᱱᱟ ᱵᱟᱢᱩᱱᱤ, ᱰᱤᱥᱴ ᱯᱩᱨᱩᱞᱤᱭᱟᱹ᱾ ᱡᱟᱦᱟᱸ 25/8/2025 ᱛᱟᱹᱨᱤᱠᱷ ᱨᱮ ᱡᱟᱦᱟᱸ ᱢᱟᱹᱡᱷᱤ ᱯᱟᱨᱜᱟᱱᱟ ᱢᱚᱦᱚᱞ ᱠᱚ ᱥᱮᱴᱮᱨ ᱞᱮᱱᱟ, ᱚᱱᱟ ᱢᱚᱦᱚᱞ ᱨᱮᱫᱚ ᱠᱳᱱᱳ ᱠᱤᱪᱷᱩ ᱵᱟᱝ ᱦᱩᱭ᱾ ᱡᱤᱞᱤᱧ ᱥᱮᱨᱮᱧ ᱫᱚ ᱟᱞᱮ ᱡᱟᱦᱟᱸ ᱮᱴᱠᱮᱴᱚᱬᱮ ᱛᱟᱦᱮᱸ ᱠᱟᱱ ᱛᱟᱠᱚᱣᱟ, ᱚᱱᱟ ᱫᱚᱞᱮ ᱥᱚᱞᱦᱮ ᱦᱚᱴᱚ ᱠᱟᱫᱟ᱾ ᱠᱤᱱᱛᱩ ᱵᱟᱝ, ᱚᱱᱟ ᱮᱴᱠᱮᱴᱚᱬᱮ ᱫᱚ ᱠᱳᱱᱳ ᱛᱮᱜᱮ ᱵᱟᱝ ᱥᱚᱞᱦᱮ ᱞᱮᱱᱟ᱾ ᱢᱮᱱᱠᱷᱟᱱ ᱛᱤᱦᱤᱧ 28/8/2025 ᱛᱟᱹᱨᱤᱠᱷ ᱨᱮ ᱡᱟᱦᱟᱸ ᱵᱟᱸᱠᱟ ᱵᱟᱹᱵᱩ ᱟᱹᱛᱩ ᱢᱚᱬᱮ ᱦᱚᱲᱮ ᱦᱚᱦᱚᱣᱟᱫ ᱠᱚᱣᱟ, ᱚᱱᱟ ᱦᱚᱦᱚ ᱨᱮ ᱟᱞᱮ ᱞᱮ ᱥᱮᱴᱮᱨ ᱮᱱᱟ᱾ ᱚᱱᱟ ᱥᱮᱴᱮᱨ ᱨᱮ ᱟᱭᱢᱟ ᱟᱭᱢᱟ ᱜᱷᱟᱹᱲᱤᱡ ᱥᱟᱞᱟ ᱜᱚᱴᱟ ᱠᱟᱛᱮ ᱡᱟᱜᱮ ᱵᱷᱩᱞ ᱵᱩᱡᱷᱟᱹᱵᱩᱡᱷᱤ ᱛᱟᱦᱮᱸ ᱠᱟᱱᱟ, ᱡᱟᱜᱮ ᱵᱷᱩᱞ ᱵᱤᱥᱚᱭ ᱛᱟᱦᱮᱸ ᱠᱟᱱᱟ, ᱚᱱᱟᱜᱮ ᱟᱹᱛᱩ ᱢᱚᱬᱮ ᱦᱚᱲ ᱞᱮ ᱥᱟᱞᱟ ᱜᱚᱴᱟ ᱠᱮᱫᱟ᱾ ᱥᱟᱞᱟ ᱜᱚᱴᱟ ᱯᱚᱨᱮ ᱡᱟᱦᱟᱸ ᱧᱮᱞ ᱧᱟᱢᱟᱯᱮ ᱦᱟᱸᱜ ᱡᱮ ᱵᱷᱤᱰᱤᱭᱳ ᱛᱟᱞᱟᱛᱮ ᱚᱠᱟ ᱫᱚ ᱵᱷᱩᱞ ᱛᱟᱦᱮᱸ ᱠᱟᱱᱟ, ᱚᱠᱟ ᱫᱚ ᱪᱮᱫ ᱛᱟᱦᱮᱸ ᱠᱟᱱᱟ, ᱚᱸᱰᱮ ᱠᱷᱟᱱ ᱯᱮ ᱵᱩᱡᱽ ᱫᱟᱲᱮᱭᱟᱜᱼᱟ᱾ ᱢᱮᱱᱠᱷᱟᱱ ᱡᱟ ᱠᱚᱱᱴᱨᱳᱵᱷᱟᱨᱥᱤ ᱨᱟᱠᱟᱵ ᱞᱮᱱᱟ, ᱚᱱᱟ ᱫᱚ ᱦᱟᱸᱜ ᱛᱤᱦᱤᱧ ᱠᱷᱚᱱ ᱜᱮ ᱫᱤᱥᱚᱢ ᱦᱚᱲ ᱠᱚ ᱦᱟᱸᱜ ᱟᱫᱚ ᱚᱱᱟ ᱱᱤᱭᱮ ᱫᱚ ᱟᱞᱚᱯᱮ ᱪᱚᱨᱪᱟᱭᱟ᱾ ᱡᱟ ᱛᱟᱦᱮᱸ ᱠᱟᱱᱟ ᱩᱱ ᱨᱮᱜᱮ ᱛᱟᱦᱮᱸ ᱠᱟᱱᱟ, ᱱᱤᱛᱚᱜ ᱫᱚ ᱚᱱᱟ ᱠᱚᱫᱚ ᱤᱠᱟᱹ ᱠᱟᱜ ᱢᱟ᱾ ᱡᱟᱜᱮ ᱟᱞᱮᱭᱟᱜ ᱡᱟᱦᱟᱸ ᱞᱮᱠᱟ ᱜᱮ ᱛᱟᱦᱮᱸ ᱠᱟᱱᱟ, ᱢᱮᱱᱠᱷᱟᱱ ᱟᱫᱚ ᱵᱮᱥ ᱵᱮᱥ ᱛᱮ ᱛᱟᱦᱮᱸ ᱦᱚᱪᱚ ᱟᱞᱮ ᱯᱮ᱾ ᱟᱫᱚ ᱥᱮᱭ ᱟᱯᱮ ᱱᱚᱣᱟ ᱱᱤᱭᱮ ᱛᱮ ᱟᱫᱚ ᱵᱮᱥᱤ ᱥᱮᱸᱜᱮᱞ ᱫᱚ ᱟᱞᱚᱯᱮ ᱩᱥᱠᱩᱨᱟ, ᱠᱟᱨᱚᱱ ᱥᱮᱸᱜᱮᱞ ᱩᱥᱠᱩᱨ ᱠᱚᱨᱛᱮ ᱜᱮᱞᱮ ᱟᱞᱮᱭᱟᱜ ᱟᱹᱛᱩ ᱦᱚᱸ ᱟᱹᱰᱤ ᱜᱟᱱ ᱜᱮ ᱵᱟᱹᱲᱤᱡ ᱞᱮᱱᱟ᱾ ᱢᱮᱱ ᱜᱨᱟᱢ ᱟᱹᱛᱩ ᱨᱮᱱ ᱟᱹᱛᱩ ᱯᱚᱫᱽ ᱨᱮ ᱤᱧ ᱠᱚ ᱫᱚᱦᱚ ᱟᱠᱟᱫᱤᱧᱟ ᱜᱚᱰᱮᱛ ᱵᱟᱵᱟ᱾ ᱚᱱᱟ ᱯᱟᱦᱴᱟ ᱛᱮ ᱤᱧ ᱥᱟᱨᱟ ᱥᱟᱨᱟᱧ ᱢᱮᱱ ᱫᱚᱦᱚ ᱠᱟᱜ ᱠᱟᱱᱟ ᱫᱤᱥᱚᱢ ᱦᱚᱲ ᱴᱷᱮᱱ, ᱱᱚᱣᱟ ᱡᱮ ᱵᱟᱝᱠᱟ ᱵᱟᱹᱵᱩᱣᱟᱜ ᱟᱹᱛᱩ ᱨᱮ ᱮᱴᱠᱮᱴᱚᱬᱮ ᱡᱟᱦᱟᱸ ᱛᱟᱦᱮᱸ ᱞᱮᱱᱟ, ᱚᱱᱟ ᱫᱚ ᱢᱟᱹᱡᱷᱤ ᱵᱟᱵᱟ, ᱱᱟᱭᱠᱮ ᱵᱟᱵᱟ, ᱡᱚᱜᱽ ᱢᱟᱹᱡᱷᱤ ᱵᱟᱵᱟ, ᱜᱚᱰᱮᱛ ᱵᱟᱵᱟ ᱛᱮ ᱟᱞᱮ ᱟᱨ ᱟᱹᱛᱩ ᱨᱮᱱ ᱟᱞᱮ ᱨᱮᱱ ᱢᱚᱬᱮ ᱜᱚᱴᱮᱡ 10 ᱡᱚᱱᱟ ᱜᱤᱫᱽᱨᱟᱹ ᱛᱮ ᱥᱟᱞᱟ ᱜᱚᱴᱟ ᱠᱟᱛᱮ ᱞᱮ ᱡᱚᱛᱚ ᱡᱚᱱᱟ ᱛᱮ ᱱᱚᱣᱟ ᱵᱷᱤᱰᱤᱭᱳ ᱫᱟᱨᱟᱭ ᱛᱮᱯᱮ ᱧᱮᱞᱟ᱾ ᱟᱯᱮ ᱟᱸᱡᱚᱢ ᱛᱟᱵᱚᱱᱟ᱾ ᱱᱚᱣᱟ ᱫᱚᱞᱮ ᱢᱤᱢᱟᱝᱥᱟ ᱠᱟᱫᱟ᱾ ᱥᱩᱫᱷᱤᱨ ᱢᱩᱨᱢᱩ, ᱡᱚᱜᱽ ᱢᱟᱹᱡᱷᱤ ᱠᱟᱱᱟᱭ᱾ ᱛᱚ ᱡᱚᱜᱽ ᱢᱟᱹᱡᱷᱤ ᱢᱤᱫ ᱵᱟᱨ ᱠᱟᱛᱷᱟ ᱢᱮᱱᱫᱟ᱾ ᱟᱞᱮ ᱢᱟᱹᱡᱷᱤ ᱠᱚ, ᱡᱚᱜᱽ ᱢᱟᱹᱡᱷᱤ ᱠᱚ ᱱᱤᱭᱟᱹ ᱛᱮᱜᱮ ᱛᱮᱦᱮᱧ ᱫᱚᱞᱮ ᱱᱤᱨᱵᱟᱪᱚᱱ ᱠᱮᱫᱟ᱾ ᱢᱟᱱᱮ ᱥᱟᱱᱟᱢ ᱢᱤᱫ ᱴᱷᱮᱡ ᱞᱮ ᱛᱟᱦᱮᱸᱭᱮᱱᱟ ᱮᱵᱚᱝ ᱟᱨᱞᱮ ᱛᱟᱦᱮᱱ ᱜᱮᱭᱟ᱾ ᱱᱚᱣᱟ ᱫᱚ ᱡᱮᱢᱚᱱ ᱵᱷᱤᱰᱤᱭᱳ ᱫᱚ ᱡᱮᱢᱚᱱ ᱟᱞᱚ ᱢᱟᱱᱮ ᱟᱲᱟᱜᱚᱜ ᱱᱚᱝᱠᱟ ᱜᱮ ᱟᱨᱠᱤ᱾ ᱟᱪᱪᱷᱟ, ᱤᱧ ᱫᱚ ᱵᱤᱨᱤᱞᱟᱞ ᱢᱩᱨᱢᱩ, ᱤᱧ ᱫᱚ ᱱᱟᱭᱠᱮ ᱵᱟᱵᱟ ᱠᱟᱱ ᱛᱟᱵᱚᱱᱟ᱾ ᱟᱞᱮ ᱡᱟᱦᱟᱸ ᱢᱟᱨᱟᱝ ᱵᱩᱨᱩ ᱱᱤᱨᱛᱚᱱ ᱟᱠᱷᱲᱟ ᱚᱸᱰᱮ ᱡᱟᱜᱮ ᱟᱹᱛᱩ ᱨᱮᱱ ᱦᱚᱲ ᱥᱟᱶᱛᱮ ᱮᱴᱠᱮᱴᱚᱬᱮ ᱛᱷᱚᱲᱟ ᱜᱟᱱ ᱛᱟᱦᱮᱸ ᱞᱮᱱᱟ᱾ ᱟᱞᱮ ᱫᱚ ᱛᱤᱦᱤᱧ ᱡᱚᱛᱚ ᱢᱚᱬᱮ ᱦᱚᱲ, ᱢᱟᱹᱡᱷᱤ ᱠᱚ, ᱱᱟᱭᱠᱮ ᱠᱚ ᱫᱩᱲᱩᱵ ᱯᱟᱱᱛᱮ ᱠᱟᱛᱮ ᱡᱟᱦᱟᱸ ᱞᱮ ᱟᱞᱳᱪᱚᱱᱟ ᱠᱮᱫᱟ, ᱛᱚᱠᱷᱚᱱ ᱞᱮ ᱯᱷᱚᱭᱥᱞᱟ ᱠᱮᱫᱟ, ᱡᱟᱜᱮ ᱛᱮᱦᱮᱧ ᱠᱷᱚᱱ ᱫᱚ ᱱᱚᱝᱠᱟ ᱟᱞᱚᱯᱮ ᱮᱴᱠᱮᱴᱚᱬᱮ ᱱᱤᱭᱩᱡᱽ ᱨᱮ ᱟᱞᱚᱯᱮ ᱟᱲᱟᱜᱟ᱾ ᱡᱟᱠ, ᱟᱞᱮ ᱫᱚ ᱚᱵᱚᱥᱥᱚ ᱜᱮ ᱱᱤᱭᱩᱡᱽ ᱪᱮᱫ ᱠᱟᱫᱟᱞᱮ᱾ ᱤᱧᱟᱹᱜ ᱧᱩᱛᱩᱢ ᱫᱚ ᱠᱤᱨᱚᱱ ᱴᱩᱰᱩ᱾ ᱚᱱᱟ ᱵᱷᱩᱞ ᱫᱚ ᱟᱹᱛᱩ ᱥᱳᱞᱳ ᱟᱱᱟ ᱛᱮ ᱡᱚᱛᱚ ᱞᱮ ᱢᱤᱢᱟᱝᱥᱟ ᱠᱮᱫᱟ᱾ ᱢᱤᱢᱟᱝᱥᱟ ᱯᱚᱛᱷ ᱨᱮ ᱡᱚᱛᱚ ᱞᱮ ᱟᱬᱜᱚᱭᱮᱱᱟ᱾ ᱱᱤᱛᱚᱜ ᱫᱚ ᱥᱟᱱᱟᱢ ᱠᱤᱥᱠᱩ ᱠᱚ, ᱞᱤᱰᱟᱨ ᱠᱚ, ᱯᱟᱴᱟ ᱠᱚ ᱡᱚᱛᱚ ᱴᱷᱤᱠ ᱜᱮ ᱛᱟᱦᱮᱱᱟ᱾ ᱚᱠᱚᱭ ᱦᱚᱸ ᱮᱴᱠᱮᱴᱚᱬᱮ ᱨᱮᱫᱚ ᱵᱟᱝ ᱞᱮ ᱛᱟᱦᱮᱱᱟ᱾ ᱦᱚᱨᱮ ᱰᱟᱦᱟᱨ ᱠᱟᱛᱷᱟ ᱦᱚᱸ ᱵᱟᱝ ᱚᱰᱚᱠᱚᱜ ᱛᱟᱞᱮᱭᱟ᱾ ᱡᱚᱛᱚ ᱜᱮ ᱱᱤᱛᱚᱜ ᱢᱤᱫ ᱥᱟᱶ ᱛᱮᱞᱮ ᱫᱩᱲᱩᱵ ᱛᱤᱸᱜᱩᱱᱟ᱾ ᱴᱟᱠᱟ ᱴᱟᱠᱟ ᱦᱚᱸ ᱡᱚᱛᱚ ᱜᱮ ᱦᱩᱭᱩᱜ ᱛᱟᱞᱮᱭᱟ᱾ ᱵᱮᱥ ᱵᱟᱹᱲᱤᱡ ᱨᱮᱫᱚ ᱚᱠᱚᱭ ᱦᱚᱸ ᱵᱟᱞᱮ ᱪᱟᱞᱟᱜᱼᱟ᱾ ᱟᱨ ᱜᱟᱱᱚᱜ ᱞᱟᱹᱜᱤᱫ᱾ ᱡᱚᱛᱚ ᱠᱚ ᱵᱟᱲᱟᱭᱟ ᱡᱮ ᱢᱟᱞᱚᱛᱤ ᱢᱩᱨᱢᱩ ᱥᱤᱠᱠᱷᱟ ᱞᱮ ᱧᱟᱢᱟ᱾ ᱠᱤᱪᱷᱩ ᱟᱹᱛᱩ ᱨᱮ ᱮᱴᱠᱮᱴᱚᱬᱮ ᱦᱚᱸ ᱛᱟᱦᱮᱸ ᱞᱮᱱ ᱛᱟᱞᱮᱭᱟ᱾ ᱟᱫᱚ ᱚᱱᱟ ᱟᱹᱛᱩ ᱢᱚᱬᱮ ᱦᱚᱲ ᱠᱚ ᱡᱚᱛᱚ ᱠᱚᱛᱮ ᱜᱮ ᱛᱮᱦᱮᱧ ᱢᱤᱫᱴᱮᱡ ᱫᱚ ᱮᱠᱫᱚᱢ ᱯᱟᱹᱦᱤᱞ ᱪᱮᱫ ᱞᱮᱠᱟ ᱞᱮ ᱛᱟᱦᱮᱸ ᱞᱮᱱᱟ, ᱚᱱᱠᱟ ᱜᱮᱞᱮ ᱛᱟᱦᱮᱱᱟ᱾ ᱫᱤᱥᱟᱹᱭ ᱛᱟᱵᱚᱱ ᱯᱮ, ᱱᱩᱭ ᱥᱟᱶᱛᱟ ᱮᱵᱷᱮᱱ ᱜᱮ ᱦᱟᱱᱟ ᱦᱩᱲᱟ ᱨᱮ, ᱢᱚᱨ ᱡᱚᱝᱜᱚᱞᱯᱩᱨ ᱨᱮ, ᱱᱩᱭ ᱥᱟᱶᱛᱟ ᱮᱵᱷᱮᱱ ᱜᱮ ᱢᱚᱨ ᱡᱚᱝᱜᱚᱞᱯᱩᱨ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱫᱷᱟᱹᱵᱤᱡ ᱦᱚᱸ ᱵᱟᱝ ᱢᱮᱴᱟᱣ ᱠᱟᱱᱟ᱾ ᱛᱤᱦᱤᱧ ᱦᱚᱸ ᱩᱱᱠᱩ ᱦᱚᱲ ᱵᱟᱨ ᱵᱷᱟᱜᱽ ᱨᱮ ᱦᱮᱱᱟᱜ ᱠᱚᱣᱟ᱾ ᱠᱚᱞᱟᱵᱟᱱᱤ ᱨᱮ ᱞᱟᱹᱲᱦᱟᱹᱭ ᱮ ᱥᱨᱤᱥᱴᱤ ᱠᱟᱫᱟ, ᱛᱤᱦᱤᱧ ᱦᱚᱸ ᱩᱱᱠᱩ ᱦᱚᱲ ᱵᱟᱠᱚ ᱢᱮᱥᱟ ᱫᱟᱲᱮ ᱠᱟᱫᱟ᱾ ᱟᱨ ᱩᱱᱤ ᱥᱟᱶᱛᱟ ᱮᱵᱷᱮᱱ ᱟᱨ ᱩᱱᱤ ᱚᱱᱤᱞ ᱪᱚᱱᱫᱨᱚ ᱢᱟᱱᱰᱤ ᱜᱮ ᱱᱚᱣᱟ ᱞᱟᱹᱲᱦᱟᱹᱭ ᱮ ᱥᱨᱤᱥᱴᱤ ᱦᱚᱴᱚ ᱠᱟᱜ ᱠᱟᱱᱟ᱾ ᱟᱞᱮ ᱫᱚ ᱡᱩᱛ ᱞᱟᱹᱜᱤᱫ ᱞᱮ ᱦᱮᱡ ᱞᱮᱱᱟ᱾ ᱵᱟᱝᱯᱮ ᱵᱩᱡᱽ ᱫᱟᱲᱮᱭᱟᱜ ᱠᱟᱱᱟ᱾ ᱥᱩᱫᱷᱩ ᱩᱱᱤᱭᱟᱜ ᱨᱚᱲ ᱯᱮ ᱫᱤᱥᱟᱹᱭᱮᱫᱟ᱾ ᱟᱨᱮ ᱨᱳᱥᱴ ᱛᱤᱨᱮ ᱨᱳᱥᱴ ᱠᱟᱫᱟ, ᱚᱱᱟ ᱤᱭᱩᱴᱤᱭᱩᱵ ᱨᱮ ᱥᱟᱨᱪ ᱛᱟᱵᱚᱱ ᱯᱮ᱾ ᱱᱩᱭ ᱨᱳᱥᱴᱟᱨ ᱛᱤᱨᱮ ᱨᱟᱠᱟᱵ ᱮᱱᱟ? ᱢᱤᱫᱴᱟᱝ ᱨᱳᱥᱴ ᱢᱤᱫ ᱦᱚᱲ ᱛᱤᱨᱮ ᱨᱳᱥᱴ ᱮᱭᱟᱭ? ᱡᱚᱠᱷᱚᱱ ᱩᱱᱤ ᱵᱟᱹᱲᱤᱡ ᱠᱟᱛᱷᱟᱭ ᱨᱚᱲᱟ᱾ ᱚᱱᱟ ᱢᱟᱲᱟᱝ ᱠᱤ ᱱᱩᱭ ᱨᱳᱥᱴᱟᱨ ᱢᱤᱫ ᱫᱤᱱ ᱦᱚᱸ ᱱᱚᱣᱟ ᱡᱮᱞᱮᱧ ᱥᱮᱨᱮᱧ ᱟᱹᱛᱩ ᱡᱚᱠᱷᱚᱱ ᱫᱤᱥᱚᱢ ᱫᱤᱥᱚᱢ ᱨᱮᱱ ᱦᱚᱲ ᱠᱚ ᱥᱟᱨᱦᱟᱣ ᱮᱫᱟ, ᱱᱩᱭ ᱨᱳᱥᱴᱟᱨ ᱠᱤ ᱢᱤᱫ ᱫᱷᱟᱣ ᱦᱚᱸ ᱵᱟᱹᱲᱤᱡ ᱠᱟᱛᱷᱟᱭ ᱨᱚᱲ ᱠᱟᱫᱟ? ᱛᱤᱨᱮ ᱨᱚᱲ ᱠᱟᱫᱟ? ᱚᱱᱤᱞ ᱪᱚᱱᱫᱨᱚ ᱢᱟᱱᱰᱤ ᱡᱚᱠᱷᱚᱱᱮ ᱢᱮᱱ ᱠᱮᱫᱟ, ᱱᱩᱭ ᱛᱩᱠᱤᱱ ᱫᱷᱟᱱᱫᱟ ᱵᱟᱡᱽ ᱠᱤᱱ ᱠᱷᱩᱞᱟᱹᱣ ᱠᱟᱫᱟ᱾ ᱵᱟᱨ ᱵᱟᱨ ᱤᱧ ᱚᱱᱟ ᱠᱟᱛᱷᱟ ᱟᱯᱮᱧ ᱩᱭᱦᱟᱹᱨ ᱟᱯᱮ ᱠᱟᱱᱟ᱾ ᱵᱟᱨ ᱵᱟᱨ ᱤᱧ ᱢᱮᱱᱫᱟ ᱡᱮ ᱩᱱᱤ ᱢᱮᱱ ᱠᱟᱫᱟ ᱡᱮ ᱱᱚᱰᱮ ᱴᱟᱠᱟ ᱯᱚᱭᱥᱟ ᱨᱮᱭᱟᱜ ᱫᱷᱟᱱᱫᱟ ᱠᱤᱱ ᱠᱷᱩᱞᱟᱹᱣ ᱠᱟᱫᱟ᱾ ᱢᱟ ᱡᱮᱞᱮᱧ ᱥᱮᱨᱮᱧ ᱟᱹᱛᱩ ᱨᱮᱱ ᱦᱚᱲ ᱢᱮᱱ ᱫᱟᱠᱚ ᱚᱱᱤᱞ ᱪᱚᱱᱫᱨᱚ ᱢᱟᱱᱰᱤ ᱫᱚ ᱴᱷᱤᱠ ᱜᱮᱭᱟᱭ ᱢᱮᱱᱫᱟᱭ᱾ ᱛᱟᱨ ᱢᱟᱱᱮ ᱢᱟᱞᱚᱛᱤ ᱢᱩᱨᱢᱩ ᱟᱨ ᱵᱟᱝᱠᱟ ᱢᱩᱨᱢᱩ ᱡᱟᱦᱟᱸ ᱤᱛᱩᱱ ᱟᱥᱲᱟ ᱠᱤᱱ ᱪᱟᱞᱟᱣ ᱮᱫᱟ, ᱱᱚᱣᱟ ᱫᱚ ᱱᱩᱠᱩ ᱠᱚ ᱢᱮᱱᱫᱟ ᱵᱷᱩᱞ ᱜᱮᱭᱟ᱾ ᱛᱟᱦᱞᱮ ᱟᱯᱮ ᱱᱚᱣᱟ ᱡᱚᱛᱚ ᱦᱚᱲᱟᱜ ᱵᱟᱨᱛᱟ ᱠᱟᱱᱟ ᱥᱮ ᱠᱤᱪᱷᱩ ᱦᱚᱲ ᱴᱷᱮᱞᱟ ᱠᱩᱪᱞᱟ ᱠᱟᱛᱮ ᱟᱯᱮ ᱠᱚ ᱨᱚᱲ ᱦᱚᱪᱚᱭᱮᱫ ᱯᱮᱭᱟ? ᱟᱞᱮ ᱫᱚᱞᱮ ᱵᱩᱡᱽ ᱫᱟ ᱠᱤᱪᱷᱩ ᱦᱚᱲ ᱠᱚ ᱯᱟᱲᱦᱟᱣ ᱟᱠᱟᱫ ᱯᱮᱭᱟ, ᱟᱨ ᱵᱟᱠᱷᱟᱡ ᱤᱭᱩᱴᱤᱭᱩᱵ ᱯᱩᱨᱟᱹ ᱯᱮ ᱧᱮᱞ ᱠᱮᱭᱟ, ᱯᱷᱮᱥᱵᱩᱠ ᱯᱩᱨᱟᱹ ᱯᱮ ᱜᱷᱟᱴᱟᱣ ᱠᱮᱭᱟ᱾ ᱛᱤᱦᱤᱧ ᱤᱧᱟᱹᱜ ᱡᱚᱠᱷᱚᱱ ᱯᱮ ᱯᱨᱚᱥᱱᱚᱭᱮᱫᱟ ᱢᱟᱞᱚᱛᱤ ᱫᱮᱵᱤ ᱥᱠᱩᱞ ᱪᱮᱫᱟᱜ ᱚᱞ ᱠᱟᱱᱟ, ᱟᱨᱮ ᱵᱷᱟᱭ, ᱟᱯᱮ ᱜᱚᱲᱚ ᱜᱚᱯᱚᱲᱚ ᱠᱟᱛᱮ ᱢᱟᱞᱚᱛᱤ ᱫᱤ ᱚᱱᱟ ᱵᱩᱡᱷᱟᱹᱣ ᱯᱮ ᱡᱮ ᱡᱟᱦᱟᱸᱭ ᱱᱚᱣᱟ ᱠᱚ ᱟᱹᱜᱩ ᱦᱚᱴᱚ ᱠᱟᱜᱼᱟ ᱩᱱᱨᱮ ᱟᱞᱮᱢ ᱦᱚᱦᱚ ᱟᱞᱮᱭᱟ, ᱟᱞᱮ ᱢᱟᱲᱟᱝ ᱮᱢ ᱩᱫᱩᱜ ᱟᱞᱮᱭᱟ᱾ ᱦᱚᱲ ᱫᱚ ᱟᱯᱮᱭᱟᱜ᱾ ᱟᱯᱮ ᱢᱟᱞᱚᱛᱤ ᱫᱤᱭᱟᱜ ᱠᱟᱹᱴᱤᱡ ᱦᱚᱸ ᱵᱷᱩᱞ ᱵᱟᱹᱱᱩᱜᱼᱟ᱾ ᱟᱨ ᱜᱷᱩᱥ ᱜᱩᱰᱩᱣᱟᱜ ᱛᱤᱦᱤᱧ ᱡᱩᱫᱤ ᱵᱷᱩᱞ ᱯᱮ ᱧᱮᱞ ᱫᱟ, ᱛᱚ ᱟᱜᱮ ᱚᱱᱤᱞ ᱪᱚᱱᱫᱨᱚ ᱢᱟᱱᱰᱤ ᱱᱚᱣᱟ ᱨᱳᱥᱴᱤᱝ ᱫᱚᱭ ᱮᱦᱚᱵ ᱟᱠᱟᱫᱟ᱾ ᱩᱱᱤ ᱡᱩᱫᱤ ᱵᱷᱟᱞᱤ ᱵᱟᱭ ᱨᱚᱲ ᱫᱟᱲᱮᱭᱟᱜ ᱠᱷᱟᱱ ᱵᱟᱹᱲᱤᱡ ᱪᱮᱫ ᱞᱟᱹᱜᱤᱫ ᱨᱚᱲᱟ? ᱟᱯᱮ ᱩᱱᱠᱩ ᱠᱚᱣᱟᱜ ᱠᱟᱛᱷᱟ ᱛᱮ ᱛᱤᱦᱤᱧ ᱨᱳᱥᱴᱤᱝ ᱟᱜ ᱠᱟᱛᱷᱟ ᱫᱚᱯᱮ ᱥᱟᱵ ᱫᱟ, ᱟᱨ ᱚᱱᱤᱞ ᱪᱚᱱᱫᱨᱚ ᱢᱟᱱᱰᱤ ᱪᱮᱫ ᱞᱟᱹᱜᱤᱫ ᱱᱚᱣᱟ ᱫᱷᱟᱱᱫᱟᱵᱟᱡᱽ ᱠᱟᱛᱷᱟᱭ ᱢᱮᱱᱫᱟ? ᱚᱱᱟ ᱫᱚ ᱩᱠᱩᱨ ᱯᱮ ᱢᱮᱱᱫᱟ? ᱩᱱᱤ ᱡᱩᱫᱤ ᱵᱟᱭ ᱢᱮᱱ ᱠᱮᱭᱟ, ᱛᱤᱦᱤᱧ ᱢᱤᱫᱴᱟᱝ ᱦᱚᱸ ᱨᱳᱥᱴᱟᱨ ᱢᱤᱫ ᱠᱟᱛᱷᱟ ᱦᱚᱸ ᱵᱟᱠᱚ ᱢᱮᱱ ᱠᱮᱭᱟ᱾ ᱩᱱᱤ ᱢᱮᱱ ᱯᱚᱨᱮ ᱜᱮ ᱡᱟᱦᱟᱸ ᱛᱤᱱᱟᱹᱜ ᱨᱳᱥᱴᱟᱨ ᱚᱱᱤᱞ ᱪᱚᱱᱫᱨᱚ ᱢᱟᱱᱰᱤ ᱠᱚ ᱨᱳᱥᱴ ᱠᱟᱫᱮᱭᱟ, ᱛᱟᱨᱯᱚᱨᱮ ᱥᱟᱶᱛᱟ ᱮᱵᱷᱮᱱ ᱠᱚ ᱨᱳᱥᱴ ᱠᱟᱫᱮᱭᱟ᱾